ᱡᱚᱦᱟᱨ ᱜᱮ ᱥᱟᱱᱟᱢ ᱠᱚ᱾ ᱤᱧ ᱜᱮ ᱦᱮᱢᱚᱱᱛᱚ ᱴᱩᱰᱩ ᱟᱨ ᱟᱯᱮ ᱯᱮ ᱧᱮᱞ ᱮᱫᱟ ᱥᱟᱶᱛᱟ ᱥᱟᱸᱫᱮᱥ ᱤᱭᱩᱴᱩᱵᱽ ᱪᱮᱱᱮᱞ᱾ ᱛᱮᱦᱮᱧ ᱥᱤᱸᱜᱟᱹᱲ ᱵᱮᱲᱟ ᱨᱮᱱᱟᱜ ᱥᱚᱜ ᱥᱮᱴᱮᱡ ᱟᱠᱷᱲᱟ ᱨᱮ ᱟᱵᱚᱨᱮᱱ ᱢᱟᱹᱱᱟᱱ ᱜᱚᱢᱠᱮ ᱟᱵᱚ ᱵᱚᱱ ᱧᱟᱢ ᱟᱠᱟᱫ ᱠᱚᱣᱟ, ᱱᱩᱠᱩ ᱥᱟᱞᱟᱜ ᱜᱮᱵᱚᱱ ᱨᱚᱯᱚᱲᱟ᱾ ᱛᱮᱦᱮᱧ ᱫᱚᱵᱚᱱ ᱨᱚᱯᱚᱲᱟ ᱟᱵᱚᱣᱟᱜ ᱱᱚᱣᱟ ᱱᱟᱣᱟ ᱥᱮᱨᱢᱟ ᱤᱫᱤ ᱠᱟᱛᱮ᱾ ᱛᱮᱦᱮᱧ ᱱᱚᱣᱟ ᱥᱤᱸᱜᱟᱹᱲ ᱟᱠᱷᱲᱟ ᱨᱮ ᱡᱚᱯᱲᱟᱣ ᱢᱮᱱᱟᱜ ᱠᱚᱣᱟ ᱢᱟᱱᱚᱛᱟᱱ ᱵᱤᱵᱷᱩᱛᱤ ᱴᱩᱰᱩ ᱜᱚᱢᱠᱮ᱾ ᱟᱪᱪᱷᱟ ᱴᱩᱰᱩ ᱜᱚᱢᱠᱮ, ᱢᱟ ᱮᱱᱠᱷᱟᱱ ᱡᱚᱦᱟᱨ᱾ ᱟᱭᱢᱟ ᱱᱚᱣᱟ ᱥᱟᱶᱛᱟ ᱥᱟᱸᱫᱮᱥ ᱤᱭᱩᱴᱩᱵᱽ ᱪᱮᱱᱮᱞ ᱨᱮ ᱥᱮ ᱛᱮᱦᱮᱧᱟᱜ ᱱᱚᱣᱟ ᱥᱚᱜ ᱥᱮᱴᱮᱡ ᱟᱠᱷᱲᱟ ᱨᱮ ᱡᱚᱲᱟᱣ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱟᱨ ᱡᱚᱦᱟᱨ᱾ ᱟᱨ ᱢᱮᱱᱟᱭ ᱛᱟᱵᱚᱱᱟ ᱢᱟᱱᱚᱛᱟᱱ ᱡᱚᱜᱚᱫᱤᱥ ᱢᱩᱨᱢᱩ ᱜᱚᱢᱠᱮ᱾ ᱟᱪᱪᱷᱟ ᱢᱩᱨᱢᱩ ᱜᱚᱢᱠᱮ, ᱢᱟ ᱮᱱᱠᱷᱟᱱ ᱡᱚᱦᱟᱨ᱾ ᱦᱮᱸ ᱜᱚᱢᱠᱮ, ᱢᱟ ᱱᱚᱣᱟ ᱥᱟᱶᱛᱟ ᱥᱟᱸᱫᱮᱥ ᱤᱭᱩᱴᱩᱵᱽ ᱪᱮᱱᱮᱞ ᱨᱮᱱ ᱚᱱᱟᱨ ᱢᱟᱱᱚᱛᱟᱱ ᱦᱮᱢᱚᱱᱛᱚ ᱴᱩᱰᱩ ᱜᱚᱢᱠᱮ ᱟᱨ ᱱᱚᱣᱟ ᱥᱟᱶᱛᱟ ᱥᱟᱸᱫᱮᱥ ᱤᱭᱩᱴᱩᱵᱽ ᱪᱮᱱᱮᱞ ᱨᱮᱱᱟᱜ ᱥᱚᱜ ᱥᱮᱴᱮᱡ ᱟᱠᱷᱲᱟ ᱨᱮ ᱥᱮᱞᱮᱫ ᱢᱮᱱᱟᱜ ᱠᱚ ᱜᱚᱢᱠᱮ ᱠᱚ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱜᱩᱱ ᱢᱟᱱᱟᱣ ᱥᱟᱨᱦᱟᱣ ᱟᱨ ᱡᱚᱦᱟᱨ᱾ ᱟᱨ ᱢᱮᱱᱟᱭ ᱛᱟᱵᱚᱱᱟ ᱢᱟᱱᱚᱛᱟᱱ ᱥᱩᱵᱷᱟᱥ ᱪᱚᱱᱫᱨᱚ ᱢᱟᱱᱰᱤ ᱜᱚᱢᱠᱮ᱾ ᱟᱪᱪᱷᱟ ᱢᱟᱱᱰᱤ ᱜᱚᱢᱠᱮ, ᱢᱟ ᱮᱱᱠᱷᱟᱱ ᱡᱚᱦᱟᱨ᱾ ᱦᱮᱸ, ᱡᱚᱦᱟᱨ᱾ ᱛᱮᱦᱮᱧᱟᱜ ᱱᱚᱣᱟ ᱥᱚᱜ ᱥᱮᱴᱮᱡ ᱟᱠᱷᱲᱟ ᱨᱮ ᱡᱚᱯᱲᱟᱣ ᱟᱠᱟᱱ ᱥᱟᱱᱟᱢ ᱜᱚᱢᱠᱮ ᱠᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ ᱡᱚᱦᱟᱨ᱾ ᱱᱤᱛᱚᱜ ᱫᱚᱧ ᱪᱟᱞᱟᱜ ᱠᱟᱱᱟ ᱢᱟᱱᱚᱛᱟᱱ ᱵᱤᱵᱷᱩᱛᱤ ᱴᱩᱰᱩ ᱜᱚᱢᱠᱮ ᱴᱷᱮᱱ᱾ ᱟᱪᱪᱷᱟ ᱴᱩᱰᱩ ᱜᱚᱢᱠᱮ, ᱤᱝᱨᱮᱡᱽ ᱠᱚᱣᱟᱜ ᱱᱟᱣᱟ ᱥᱮᱨᱢᱟ ᱫᱚ ᱡᱟᱱᱩᱣᱟᱨᱤ ᱞᱮᱠᱟᱛᱮ 1 ᱡᱟᱱᱩᱣᱟᱨᱤ ᱠᱚ ᱢᱟᱱᱟᱣ ᱮᱫᱟ, ᱟᱨ ᱵᱟᱝᱜᱟᱞᱤ ᱠᱚᱫᱚ ᱵᱟᱹᱭᱥᱟᱹᱠᱷ ᱨᱮᱱᱟᱜ ᱯᱳᱭᱞᱳ ᱫᱤᱱ ᱠᱚ ᱢᱟᱱᱟᱣ ᱮᱫᱟ᱾ ᱟᱨ ᱟᱵᱚ ᱥᱟᱱᱛᱟᱲ ᱫᱚ ᱚᱠᱟ ᱫᱤᱱ ᱵᱚᱱ ᱢᱟᱱᱟᱣᱟ? ᱦᱚᱸᱜᱼᱚ ᱚᱱᱟ ᱤᱫᱤ ᱠᱟᱛᱮ ᱪᱮᱫ ᱵᱮᱱ ᱞᱟᱹᱭᱟ? ᱦᱳᱭ, ᱢᱟ ᱫᱚᱦᱲᱟ ᱛᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱟᱨ ᱡᱚᱦᱟᱨ᱾ ᱟᱫᱚ ᱡᱟᱦᱟᱸ ᱠᱩᱠᱞᱤ ᱵᱮᱱ ᱥᱟᱢᱟᱝ ᱠᱮᱜᱼᱟ, ᱟᱹᱰᱤ ᱱᱟᱯᱟᱭ ᱠᱩᱠᱞᱤ ᱠᱟᱱᱟ᱾ ᱟᱵᱚ ᱥᱟᱶᱛᱟ ᱥᱮ ᱥᱚᱢᱟᱡᱽ ᱛᱟᱞᱟᱨᱮ ᱱᱚᱣᱟ ᱤᱫᱤ ᱠᱟᱛᱮ ᱪᱚᱨᱪᱟ ᱥᱮ ᱟᱞᱟᱯ ᱟᱞᱳᱪᱚᱱᱟ ᱵᱟᱝ ᱦᱩᱭ ᱵᱟᱲᱟᱜᱼᱟ᱾ ᱚᱱᱟ ᱠᱷᱟᱹᱛᱤᱨ ᱜᱮ ᱟᱵᱚ ᱥᱚᱢᱟᱡᱽ ᱛᱟᱞᱟᱨᱮᱱ ᱦᱚᱲ ᱠᱚ ᱛᱟᱞᱟᱨᱮ ᱱᱚᱣᱟ ᱤᱫᱤ ᱠᱟᱛᱮ ᱵᱟᱰᱟᱭ ᱚᱱᱠᱟ ᱵᱟᱹᱱᱩᱜ ᱠᱷᱟᱹᱛᱤᱨ ᱟᱵᱚ ᱛᱟᱞᱟ ᱨᱮᱭᱟᱜ ᱡᱟᱦᱟᱸ ᱱᱚᱣᱟ ᱥᱮᱨᱢᱟ ᱨᱮᱭᱟᱜ ᱯᱩᱭᱞᱩ ᱫᱤᱱ ᱛᱤᱥ ᱠᱟᱱᱟ, ᱛᱤᱥ ᱵᱚᱱ ᱢᱟᱱᱟᱣᱟ ᱥᱮ ᱚᱠᱟ ᱚᱠᱛᱚ, ᱱᱚᱣᱟ ᱦᱚᱸ ᱟᱹᱰᱤ ᱜᱟᱱ ᱦᱚᱲ ᱴᱷᱮᱱ ᱚᱱᱟ ᱡᱤᱱᱤᱥ ᱦᱚᱸ ᱵᱟᱰᱟᱭ ᱵᱟᱹᱱᱩᱜ ᱛᱟᱵᱚᱱᱟ᱾ ᱠᱟᱨᱚᱱ ᱟᱵᱚ ᱛᱟᱞᱟᱨᱮ ᱱᱚᱣᱟ ᱠᱚ ᱵᱤᱥᱚᱭ ᱤᱫᱤ ᱠᱟᱛᱮ ᱠᱳᱱᱳ ᱥᱚᱢᱚᱭ ᱪᱚᱨᱪᱟ ᱵᱟᱝ ᱦᱩᱭ ᱵᱟᱲᱟᱜᱼᱟ᱾ ᱟᱫᱚ ᱱᱤᱛ ᱟᱹᱰᱤ ᱜᱟᱱ ᱥᱚᱢᱟᱡᱽ ᱥᱩᱥᱟᱹᱨᱤᱭᱟᱹ ᱠᱚ ᱛᱟᱞᱟ ᱠᱷᱚᱱ ᱱᱚᱣᱟ ᱠᱚ ᱠᱟᱛᱷᱟ ᱥᱟᱢᱟᱝ ᱦᱤᱡᱩᱜᱚᱜ ᱠᱟᱱᱟ᱾ ᱚᱱᱟ ᱠᱷᱟᱹᱛᱤᱨ ᱜᱮ ᱱᱤᱛ ᱱᱟᱦᱟᱜ ᱟᱵᱚ ᱛᱟᱞᱟᱨᱮ ᱛᱤᱱᱟᱹᱜ ᱜᱟᱱ ᱦᱚᱲ, ᱛᱤᱱᱟᱹᱜ ᱜᱟᱱ ᱥᱚᱪᱮᱛᱚᱱ ᱵᱮᱠᱛᱤ ᱠᱚ ᱱᱚᱣᱟ ᱠᱟᱛᱷᱟ ᱠᱚ ᱩᱭᱦᱟᱹᱨᱮᱫ ᱛᱟᱵᱚᱱ ᱛᱮ ᱱᱚᱝᱠᱟᱱ ᱠᱟᱛᱷᱟ ᱠᱚ ᱥᱟᱢᱟᱝ ᱦᱤᱡᱩᱜ ᱠᱟᱱᱟ᱾ ᱟᱫᱚ ᱢᱟᱲᱟᱝ ᱨᱮ ᱡᱟᱦᱟᱸ ᱠᱟᱛᱷᱟ ᱵᱮᱱ ᱞᱟᱹᱭ ᱠᱮᱜᱼᱟ ᱡᱮ ᱤᱝᱨᱮᱡᱽ ᱠᱚ ᱥᱮ ᱤᱝᱨᱮᱡᱤ ᱵᱚᱪᱷᱚᱨ ᱞᱮᱠᱟᱛᱮ ᱡᱟᱦᱟᱸ ᱫᱚ ᱡᱟᱱᱩᱣᱟᱨᱤ ᱢᱟᱹᱦᱱᱟᱹ ᱨᱮ, 1 ᱡᱟᱱᱩᱣᱟᱨᱤ ᱱᱟᱣᱟ ᱥᱮᱨᱢᱟ ᱨᱮᱭᱟᱜ ᱯᱳᱭᱞᱳ ᱫᱤᱱ ᱞᱮᱠᱟᱛᱮ ᱚᱱᱟ ᱠᱚ ᱢᱟᱱᱟᱣᱮᱫᱼᱟ, ᱜᱚᱴᱟ ᱫᱷᱟᱹᱨᱛᱤ ᱨᱮᱱ ᱦᱚᱲ ᱵᱚᱱ ᱢᱟᱱᱟᱣ ᱮᱫᱟ᱾ ᱚᱱᱠᱟ ᱜᱮ ᱟᱵᱚ ᱳᱭᱮᱥᱴ ᱵᱮᱝᱜᱚᱞ ᱨᱮ ᱵᱟᱝᱞᱟᱛᱮ ᱡᱟᱦᱟᱸ ᱵᱳᱭᱥᱟᱠᱷ ᱢᱟᱥ ᱵᱚᱱ ᱞᱟᱹᱭᱟ, ᱚᱱᱟ ᱢᱟᱥ ᱨᱮᱭᱟᱜ ᱯᱳᱭᱞᱳ ᱛᱟᱦᱞᱮ ᱮᱦᱚᱵᱚᱜ ᱠᱟᱱᱟ ᱩᱱ ᱦᱤᱞᱳᱜ ᱜᱮ᱾ ᱚᱱᱟ ᱦᱚᱸ ᱵᱚᱪᱷᱚᱨ ᱨᱮᱭᱟᱜ ᱯᱳᱭᱞᱳ ᱪᱟᱸᱫᱳ ᱨᱮᱭᱟᱜ ᱯᱳᱭᱞᱳ ᱫᱤᱱ, ᱵᱳᱭᱥᱟᱠᱷ ᱢᱟᱥ ᱨᱮᱭᱟᱜ ᱯᱚᱭᱞᱟ ᱠᱷᱚᱱ ᱮᱦᱚᱵᱚᱜ ᱠᱟᱱᱟ᱾ ᱮᱵᱟᱨ ᱪᱤᱱᱛᱟᱹ ᱨᱮᱭᱟᱜ ᱵᱤᱥᱚᱭ ᱫᱚ ᱚᱱᱟᱜᱮ, ᱟᱵᱚ ᱥᱟᱱᱛᱟᱞ ᱠᱚ ᱡᱚᱛᱚ ᱥᱚᱢᱚᱭ ᱜᱮ, ᱡᱚᱛᱚ ᱞᱮᱠᱟᱱᱟᱜ ᱠᱟᱛᱷᱟ ᱜᱷᱟᱹᱲᱤᱡ ᱟᱵᱚ ᱟᱵᱚ ᱞᱮᱠᱟᱛᱮ ᱟᱵᱚ ᱵᱚᱱ ᱵᱤᱪᱟᱹᱨᱚᱜᱼᱟ, ᱟᱵᱚ ᱞᱮᱠᱟᱛᱮ ᱟᱵᱚᱣᱟᱜ ᱫᱤᱱ ᱠᱷᱚᱱ ᱵᱚᱱ ᱱᱮᱰᱟᱭᱟ᱾ ᱚᱱᱠᱟ ᱞᱮᱠᱟᱨᱮ ᱱᱤᱛ ᱦᱟᱹᱵᱤᱡ ᱡᱟᱦᱟᱸ ᱛᱤᱱᱟᱹᱜ ᱵᱟᱰᱟᱭ ᱢᱮᱱᱟᱜᱼᱟ, ᱟᱵᱚ ᱯᱚᱱᱰᱤᱛ ᱨᱚᱜᱷᱩᱱᱟᱛᱷ ᱢᱩᱨᱢᱩ, ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱞᱮᱠᱟᱛᱮ ᱡᱟᱦᱟᱸ ᱛᱤᱱᱟᱹᱜ ᱮ ᱫᱟᱲᱮᱭᱟᱫᱟ ᱛᱟᱦᱮᱱ ᱩᱱ ᱚᱠᱛᱚ ᱨᱮ ᱟᱵᱚ ᱥᱟᱢᱟᱝ ᱨᱮ ᱡᱟᱦᱟᱸ ᱛᱤᱱᱟᱹᱜ ᱱᱚᱛᱷᱤ ᱠᱚ ᱩᱱᱤ ᱛᱚᱞ ᱢᱚᱴᱨᱟ ᱦᱚᱴᱚ ᱟᱠᱟᱫ ᱵᱚᱱ, ᱱᱚᱣᱟ ᱠᱚᱨᱮ ᱠᱷᱚᱱ ᱯᱟᱸᱡᱟ ᱥᱮ ᱛᱩᱢᱟᱹᱞ ᱠᱟᱛᱮ ᱧᱮᱞ ᱠᱟᱱᱟ ᱡᱮ ᱟᱹᱫᱤᱵᱟᱹᱥᱤ ᱥᱮ ᱥᱟᱱᱛᱟᱞ ᱠᱚᱫᱚ ᱵᱤᱥᱮᱥ ᱠᱚᱨᱮ ᱟᱵᱚᱣᱟᱜ ᱥᱚᱢᱟᱡᱽ ᱛᱟᱞᱟᱨᱮᱱ ᱦᱚᱲ ᱠᱚ ᱪᱟᱸᱫᱳ ᱦᱤᱥᱟᱹᱵ ᱠᱟᱛᱮ ᱟᱵᱚᱣᱟᱜ ᱡᱚᱛᱚ ᱞᱮᱠᱟᱱᱟᱜ ᱯᱚᱨᱚᱵᱽ ᱯᱚᱨᱵᱟᱥ ᱠᱚ ᱦᱩᱭᱩᱜᱼᱟ᱾ ᱚᱱᱠᱟ ᱞᱮᱠᱟ ᱛᱮᱜᱮ ᱟᱵᱚᱣᱟᱜ ᱫᱤᱱ ᱠᱷᱚᱱ ᱦᱚᱸ ᱚᱸᱰᱮ ᱠᱷᱚᱱ ᱵᱟᱪᱷᱟᱣ ᱦᱤᱡᱩᱜᱚᱜ ᱠᱟᱱᱟ, ᱚᱱᱠᱟ ᱛᱮᱠᱚ ᱵᱟᱪᱷᱟᱣ ᱟᱹᱜᱩ ᱟᱠᱟᱫᱼᱟ᱾ ᱟᱫᱚ ᱚᱱᱟ ᱞᱮᱠᱟᱨᱮ ᱵᱚᱪᱷᱚᱨ ᱨᱮᱭᱟᱜ ᱯᱳᱭᱞᱳ ᱫᱤᱱ ᱞᱮᱠᱟᱛᱮ ᱥᱮ ᱢᱟᱥ ᱨᱮᱭᱟᱜ ᱯᱳᱭᱞᱳ ᱚᱠᱟᱨᱮ ᱢᱩᱪᱟᱹᱫᱚᱜ ᱠᱟᱱᱟ ᱥᱮ ᱚᱠᱟᱨᱮ ᱮᱦᱚᱵᱚᱜ ᱠᱟᱱᱟ, ᱟᱵᱚ ᱵᱚᱱ ᱧᱮᱞ ᱞᱮᱠᱷᱟᱱ ᱥᱮ ᱠᱚ ᱞᱟᱹᱭ ᱛᱟᱵᱚᱱᱟ ᱥᱮᱵᱚᱱ ᱵᱟᱰᱟᱭᱟ ᱥᱮᱵᱚᱱ ᱟᱸᱡᱚᱢ ᱟᱠᱟᱫᱼᱟ ᱡᱮ ᱡᱟᱦᱟᱸ ᱦᱤᱞᱳᱜ ᱪᱟᱸᱫᱳᱭ ᱟᱢᱵᱟᱥᱚᱜ ᱠᱟᱱᱟ, ᱩᱱ ᱦᱤᱞᱳᱜ ᱫᱚ ᱢᱟᱥ ᱪᱟᱵᱟᱜ ᱠᱟᱱᱟ᱾ ᱟᱨ ᱡᱟᱦᱟᱸ ᱦᱤᱞᱳᱜ ᱪᱟᱸᱫᱳᱭ ᱢᱩᱞᱩᱜᱚᱜ ᱠᱟᱱᱟ, ᱢᱟᱱᱮ ᱟᱢᱵᱟᱥ ᱫᱚᱥᱟᱨ ᱦᱤᱞᱳᱜ ᱠᱷᱚᱱ ᱫᱚ ᱱᱟᱣᱟ ᱵᱚᱸᱜᱟᱭ ᱵᱚᱞᱚᱭᱮᱱᱟ ᱥᱮ ᱱᱟᱣᱟ ᱪᱟᱸᱫᱚ ᱮᱦᱚᱵ ᱮᱱᱟ᱾ ᱟᱫᱚ ᱚᱱᱠᱟ ᱞᱮᱠᱟᱜᱮ ᱟᱵᱚ ᱦᱚᱸ ᱵᱚᱪᱷᱚᱨ ᱨᱮᱭᱟᱜ ᱯᱩᱭᱞᱩ ᱫᱤᱱ ᱡᱩᱫᱤ ᱵᱚᱱ ᱞᱮᱠᱷᱟᱭᱟ, ᱮᱱᱠᱷᱟᱱ ᱡᱟᱦᱟᱸ ᱦᱤᱞᱳᱜ ᱪᱟᱸᱫᱚ ᱢᱟᱱᱮ ᱢᱩᱞᱩᱜᱚᱜ ᱠᱟᱱᱟᱭ, ᱮᱱᱠᱷᱟᱱ ᱚᱱᱟ ᱦᱤᱥᱟᱹᱵ ᱛᱮ ᱚᱱᱟ ᱫᱚ ᱦᱩᱭᱩᱜ ᱞᱟᱹᱠᱛᱤ ᱛᱟᱦᱮᱸ ᱠᱟᱱᱟ᱾ ᱟᱨ ᱠᱮᱞᱮᱱᱰᱟᱨ ᱠᱚᱨᱮ ᱡᱟᱦᱟᱸ ᱞᱮᱠᱟ ᱧᱮᱞ ᱵᱟᱲᱟ ᱟᱠᱟᱱᱟ, ᱱᱮᱥᱟᱜ ᱡᱟᱱᱩᱣᱟᱨᱤ ᱢᱟᱥ ᱨᱮᱭᱟᱜ 19 ᱛᱟᱹᱨᱤᱠᱷ ᱠᱚᱛᱮ ᱟᱵᱚ ᱢᱩᱞᱩᱜᱚᱜᱼᱟ᱾ ᱛᱟᱦᱞᱮ ᱚᱱᱟ ᱞᱮᱠᱟᱛᱮ ᱠᱷᱟᱱ ᱱᱤᱭᱟᱹ ᱥᱮᱨᱢᱟ ᱨᱮᱭᱟᱜ ᱵᱚᱪᱷᱚᱨ ᱨᱮᱭᱟᱜ ᱯᱩᱭᱞᱩ ᱫᱤᱱ ᱫᱚ ᱡᱟᱱᱩᱣᱟᱨᱤ 19 ᱛᱟᱹᱨᱤᱠᱷ ᱦᱩᱭᱩᱜᱚᱜ᱾ ᱟᱵᱚ ᱥᱟᱱᱛᱟᱞ ᱠᱚ, ᱥᱟᱱᱛᱟᱞ ᱥᱚᱢᱟᱡᱽ ᱨᱮᱱ ᱦᱚᱲ ᱡᱟᱦᱟᱸ ᱞᱮᱠᱟ ᱫᱤᱱ ᱦᱤᱥᱟᱹᱵ ᱠᱟᱛᱮ ᱟᱵᱚ ᱵᱚᱱ ᱪᱟᱞᱟᱜᱼᱟ, ᱚᱱᱟ ᱫᱤᱱ ᱜᱮ ᱯᱩᱭᱞᱩ, ᱵᱚᱪᱷᱚᱨ ᱨᱮᱭᱟᱜ ᱯᱩᱭᱞᱩ ᱫᱤᱱ ᱢᱟᱱᱟᱣ ᱞᱮᱠᱷᱟᱱ ᱡᱚᱛᱚ ᱠᱷᱚᱡ ᱵᱮᱥᱚᱜᱼᱟ ᱢᱮᱱᱛᱮ ᱤᱧ ᱫᱩᱧ ᱢᱚᱱᱮᱭᱟ᱾ ᱟᱫᱚ ᱴᱷᱤᱠ ᱜᱮᱭᱟ, ᱢᱟ ᱛᱮᱦᱮᱧᱟᱜ ᱱᱚᱣᱟ ᱥᱚᱜ ᱥᱮᱴᱮᱡ ᱟᱠᱷᱲᱟ ᱨᱮ ᱢᱟ ᱱᱤᱭᱟᱹ ᱠᱚ ᱞᱟᱹᱭ ᱵᱟᱲᱟ ᱠᱟᱛᱮ ᱜᱮ ᱥᱟᱱᱟᱢ ᱠᱚ ᱫᱚᱦᱲᱟ ᱛᱮ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱟᱨ ᱡᱚᱦᱟᱨ᱾ ᱵᱤᱵᱷᱩᱛᱤ ᱴᱩᱰᱩ ᱜᱚᱢᱠᱮ ᱟᱹᱰᱤ ᱫᱟᱢᱟᱱ ᱫᱤᱥ ᱦᱩᱫᱤᱥ ᱟᱵᱚ ᱛᱟᱞᱟᱨᱮ ᱥᱚᱫᱚᱨ ᱠᱮᱫᱟ, ᱱᱚᱣᱟ ᱞᱟᱹᱜᱤᱫ ᱛᱮᱫᱚ ᱟᱹᱰᱤ ᱟᱹᱰᱤ ᱥᱟᱨᱦᱟᱣ᱾ ᱱᱤᱛᱚᱜ ᱫᱚᱧ ᱪᱟᱞᱟᱜ ᱠᱟᱱᱟ ᱢᱟᱱᱚᱛᱟᱱ ᱡᱚᱜᱚᱫᱤᱥ ᱢᱩᱨᱢᱩ ᱜᱚᱢᱠᱮ ᱴᱷᱮᱱ᱾ ᱟᱪᱪᱷᱟ ᱢᱩᱨᱢᱩ ᱜᱚᱢᱠᱮ, ᱟᱵᱚᱣᱟᱜ ᱱᱟᱣᱟ ᱥᱮᱨᱢᱟ ᱨᱮᱱᱟᱜ ᱥᱟᱹᱜᱩᱱ ᱠᱟᱹᱢᱤ ᱦᱚᱨᱟ, ᱦᱚᱸᱜᱼᱚ ᱱᱟ ᱤᱫᱤ ᱠᱟᱛᱮ ᱪᱮᱫ ᱵᱤᱱ ᱞᱟᱹᱭᱟ? ᱟᱪᱪᱷᱟ, ᱟᱫᱚ ᱢᱟ ᱫᱚᱦᱲᱟ ᱛᱮ ᱟᱨᱦᱚᱸ ᱥᱟᱱᱟᱢ ᱠᱚ ᱡᱚᱦᱟᱨ ᱪᱟᱞ ᱠᱟᱛᱮ ᱟᱨ ᱱᱚᱣᱟ ᱤᱫᱤ ᱠᱟᱛᱮ ᱢᱤᱫ ᱵᱟᱨ ᱠᱟᱛᱷᱟ᱾ ᱟᱫᱚ ᱡᱟᱦᱟᱸ ᱞᱮᱠᱟ ᱢᱤᱫ ᱵᱟᱨ ᱟᱵᱚᱨᱮᱱ ᱦᱟᱯᱲᱟᱢ ᱠᱚᱴᱷᱮᱱ ᱠᱷᱚᱱ ᱡᱟᱦᱟᱸ ᱵᱟᱰᱟᱭ ᱧᱟᱢ ᱟᱠᱟᱱᱟ ᱡᱮ ᱟᱵᱚᱣᱟᱜ ᱱᱚᱣᱟ ᱥᱟᱹᱜᱩᱱ ᱫᱤᱱ ᱫᱚ, ᱱᱚᱣᱟ ᱫᱚ ᱟᱵᱚ ᱡᱟᱦᱟᱸ ᱞᱮᱠᱟ ᱥᱟᱱᱛᱟᱲ ᱠᱟᱱᱟ ᱵᱚᱱ ᱥᱮ ᱥᱟᱱᱛᱟᱲᱟᱜ ᱡᱟᱦᱟᱸ ᱞᱮᱠᱟ ᱫᱤᱱ ᱠᱷᱚᱱ ᱢᱮᱱᱟᱜᱼᱟ, ᱚᱱᱟ ᱞᱮᱠᱟᱛᱮ ᱪᱟᱸᱫᱚ ᱞᱮᱠᱷᱟ ᱨᱮᱱᱟᱜ ᱯᱳᱭᱞᱳ ᱥᱮᱱ ᱠᱷᱚᱱ ᱥᱮ ᱮᱛᱚᱦᱚᱵ ᱥᱮᱱ ᱠᱷᱚᱱ ᱢᱮᱱ ᱜᱟᱱᱚᱜᱼᱟ ᱵᱟᱨᱟᱵᱟᱨᱤ ᱯᱚᱨᱡᱚᱱᱛᱚ ᱫᱚ ᱱᱚᱣᱟ ᱫᱚ ᱟᱵᱚ ᱴᱷᱮᱱ ᱫᱚ ᱥᱟᱹᱜᱩᱱ ᱫᱤᱱ ᱠᱟᱱᱟ᱾ ᱪᱮᱫ ᱞᱮᱠᱟ? ᱡᱟᱦᱟᱱᱟᱜ ᱜᱮ, ᱡᱟᱦᱟᱸ ᱥᱚᱢᱚᱭ ᱨᱮᱱᱟᱜ ᱢᱤᱫᱴᱟᱝ ᱪᱮᱫ ᱠᱚ ᱢᱮᱱᱟᱜᱼᱟ, ᱱᱚᱣᱟ ᱯᱨᱳᱜᱨᱮᱥ ᱛᱟᱦᱮᱱᱟ᱾ ᱪᱮᱫ ᱞᱮᱠᱟ? ᱟᱵᱚᱣᱟᱜ ᱡᱟᱦᱟᱸ ᱞᱮᱠᱟ ᱪᱟᱸᱫᱚ ᱞᱮᱠᱷᱟ ᱨᱮ, ᱪᱟᱸᱫᱚ ᱚᱠᱟ ᱞᱮᱠᱟᱭ ᱢᱟᱨᱟᱝ ᱪᱟᱞᱟᱜᱼᱟ ᱥᱮ ᱦᱟᱨᱟ ᱪᱟᱞᱟᱜᱼᱟᱭ, ᱱᱚᱣᱟ ᱞᱮᱠᱟᱨᱮ ᱵᱩᱡᱷᱟᱹᱜᱼᱟ, ᱚᱱᱟ ᱥᱚᱢᱚᱭ ᱫᱚ ᱯᱨᱳᱜᱨᱮᱥ ᱪᱟᱞᱟᱜ ᱠᱟᱱᱟ, ᱰᱮᱵᱷᱞᱚᱯ ᱪᱟᱞᱟᱜ ᱠᱟᱱᱟ᱾ ᱟᱫᱚ ᱚᱱᱟ ᱞᱮᱠᱟᱛᱮ ᱡᱟᱦᱟᱸ ᱵᱟᱝᱞᱟᱛᱮ ᱚᱢᱟᱵᱚᱥᱟ ᱵᱚᱱ ᱞᱟᱹᱭᱟ, ᱚᱱᱟ ᱨᱮᱱᱟᱜ ᱫᱚᱥᱟᱨ ᱫᱤᱱ ᱦᱤᱞᱳᱜ ᱠᱷᱚᱱ ᱪᱟᱸᱫᱚ ᱫᱚ ᱟᱫᱚ ᱦᱩᱰᱤᱧ ᱮᱠᱫᱚᱢ ᱡᱤᱨᱳ ᱠᱷᱚᱱ ᱟᱫᱚᱭ ᱰᱮᱵᱷᱞᱚᱯ ᱪᱟᱞᱟᱜᱼᱟᱭ ᱥᱮ ᱞᱟᱹᱴᱩ ᱪᱟᱞᱟᱜᱼᱟ᱾ ᱟᱫᱚ ᱞᱟᱹᱴᱩ ᱪᱟᱞᱟᱣ ᱪᱟᱞᱟᱣ ᱛᱮ ᱮᱠᱫᱚᱢ ᱢᱩᱪᱟᱹᱫᱟᱭ ᱚᱠᱟᱨᱮ, ᱦᱚᱭᱛᱚ ᱚᱱᱟ ᱫᱚ ᱯᱩᱨᱱᱤᱢᱟ ᱵᱚᱱ ᱞᱟᱹᱭᱫᱟ᱾ ᱚᱱᱟ ᱛᱮᱫᱚ ᱟᱫᱚ ᱮᱠᱫᱚᱢ ᱦᱟᱭᱮᱥᱴ ᱯᱨᱳᱜᱨᱮᱥ ᱨᱮᱭ ᱥᱮᱴᱮᱨᱮᱱᱟ᱾ ᱟᱫᱚ ᱱᱚᱜᱼᱚᱭ ᱡᱮ ᱱᱚᱣᱟ ᱢᱤᱫᱴᱟᱝ ᱞᱚᱠᱠᱷᱚᱱ ᱡᱮ ᱱᱤᱭᱟᱹ ᱥᱚᱢᱚᱭ ᱫᱚ ᱵᱚᱭᱚᱥ ᱨᱮᱱᱟᱜ ᱦᱚᱸ ᱱᱚᱝᱠᱟ ᱯᱨᱳᱜᱨᱮᱥ ᱪᱟᱞᱟᱜᱼᱟ, ᱠᱟᱹᱢᱤ ᱦᱚᱨᱟ ᱨᱮᱱᱟᱜ ᱦᱚᱸ ᱯᱨᱳᱜᱨᱮᱥ ᱪᱟᱞᱟᱜᱼᱟ, ᱢᱤᱫ ᱨᱚᱠᱚᱢ ᱢᱮᱱ ᱜᱟᱱᱚᱜᱼᱟ ᱱᱚᱣᱟ ᱥᱚᱢᱚᱭ ᱫᱚ ᱡᱤᱛᱠᱟᱹᱨ ᱪᱟᱞᱟᱜᱼᱟ, ᱫᱟᱲᱮ ᱥᱮᱱ ᱪᱟᱞᱟᱜᱼᱟ᱾ ᱦᱚᱲᱟᱜ ᱵᱚᱭᱚᱥ ᱠᱚᱦᱚᱸ ᱚᱱᱟ ᱥᱚᱢᱚᱭ ᱫᱚ ᱪᱮᱫ ᱨᱮᱱᱟᱜ, ᱢᱟᱱᱮ ᱡᱟᱦᱟᱱᱟᱜ ᱥᱮᱬᱟᱭ ᱨᱮᱱᱟᱜ ᱯᱨᱳᱜᱨᱮᱥ ᱪᱟᱞᱟᱜᱼᱟ, ᱠᱟᱹᱢᱤ ᱢᱟᱲᱟᱝ ᱥᱮᱫ ᱞᱟᱦᱟ ᱤᱫᱤ ᱨᱮᱱᱟᱜ ᱦᱚᱸ ᱯᱨᱳᱜᱨᱮᱥ ᱪᱟᱞᱟᱜᱼᱟ᱾ ᱚᱱᱟ ᱞᱮᱠᱟᱛᱮ ᱱᱚᱣᱟ ᱥᱚᱢᱚᱭ ᱨᱮᱜᱮ ᱥᱟᱹᱜᱩᱱ ᱠᱟᱹᱢᱤ ᱫᱚᱵᱚᱱ ᱥᱟᱵ ᱞᱮᱠᱷᱟᱱ, ᱪᱟᱸᱫᱚᱣᱟᱜ ᱯᱨᱳᱜᱨᱮᱥᱤᱵᱷ ᱛᱟᱞᱟᱛᱮ ᱟᱵᱚᱣᱟᱜ ᱦᱚᱸ ᱯᱨᱳᱜᱨᱮᱥ ᱦᱩᱭᱩᱜᱼᱟ᱾ ᱟᱨ ᱱᱚᱣᱟ ᱚᱠᱛᱚ ᱨᱮᱜᱮ ᱤᱧ ᱫᱩᱧ ᱢᱚᱱᱮᱭᱟ ᱟᱵᱚᱣᱟᱜ ᱡᱟᱦᱟᱸ ᱥᱟᱹᱜᱩᱱ ᱠᱟᱹᱢᱤ ᱦᱚᱨᱟ ᱠᱚ ᱛᱟᱦᱮᱱᱟ, ᱚᱱᱟ ᱥᱟᱹᱜᱩᱱ ᱠᱟᱹᱢᱤ ᱦᱚᱨᱟ ᱨᱮᱫᱚ ᱟᱵᱚ ᱵᱚᱸᱜᱟ ᱵᱩᱨᱩ ᱥᱟᱞᱟᱜ ᱟᱵᱚᱣᱟᱜ ᱥᱟᱹᱜᱟᱹᱭ ᱛᱚᱞ ᱨᱮᱱᱟᱜ ᱥᱟᱹᱜᱩᱱ ᱠᱟᱹᱢᱤ ᱦᱚᱨᱟ ᱠᱚ ᱥᱟᱵ ᱫᱚᱨᱠᱟᱨ ᱠᱟᱱᱟ᱾ ᱡᱮᱢᱚᱱ ᱟᱵᱚᱣᱟᱜ ᱵᱟᱯᱞᱟ ᱢᱮᱱᱟᱜᱼᱟ, ᱵᱟᱝᱠᱷᱟᱱ ᱫᱚ ᱪᱷᱟᱹᱴᱭᱟᱹᱨ ᱢᱮᱱᱟᱜᱼᱟ᱾ ᱱᱚᱝᱠᱟᱱᱟᱜ ᱠᱟᱹᱢᱤ ᱦᱚᱨᱟ ᱚᱠᱛᱚ ᱨᱮ ᱱᱚᱣᱟ ᱠᱚ ᱥᱟᱨ ᱥᱟᱹᱜᱩᱱ ᱞᱮᱱᱠᱷᱟᱱ ᱱᱚᱣᱟ ᱫᱚ ᱯᱨᱳᱜᱨᱮᱥ ᱨᱮ ᱪᱟᱞᱟᱜᱼᱟ ᱥᱮ ᱡᱤᱛᱠᱟᱹᱨ ᱥᱮᱱ ᱪᱟᱞᱟᱜᱼᱟ, ᱵᱟᱝᱠᱷᱟᱱ ᱫᱚ ᱡᱟᱦᱟᱸ ᱵᱚᱱ ᱢᱮᱛᱟᱜ ᱠᱟᱱᱟ ᱰᱮᱵᱷᱞᱚᱯ ᱥᱮᱱ ᱪᱟᱞᱟᱜᱼᱟ, ᱡᱟᱦᱟᱸ ᱨᱮᱱᱟᱜ ᱫᱚ ᱵᱟᱹᱲ ᱦᱩᱭᱩᱜᱼᱟ, ᱡᱟᱦᱟᱸ ᱨᱮᱱᱟᱜ ᱫᱚ ᱠᱷᱚᱛᱤ ᱥᱮ ᱦᱟᱹᱱᱤ ᱫᱚ ᱵᱟᱝ ᱦᱩᱭᱩᱜᱼᱟ, ᱱᱟᱯᱟᱭ ᱜᱮ ᱦᱩᱭᱩᱜᱼᱟ᱾ ᱪᱟᱸᱫᱚ ᱴᱷᱮᱱ ᱠᱷᱚᱱ ᱦᱚᱸ ᱢᱩᱞᱩᱜ ᱠᱷᱚᱱ 13 ᱫᱤᱱ ᱥᱮ 15 ᱫᱤᱱ ᱯᱩᱨᱱᱤᱢᱟ ᱯᱚᱨᱡᱚᱱᱛᱚ ᱱᱚᱣᱟ ᱥᱚᱢᱚᱭ ᱫᱚ ᱥᱟᱹᱜᱩᱱ ᱢᱟᱦᱟ ᱵᱚᱱ ᱥᱟᱵᱟ ᱟᱨ ᱥᱟᱹᱜᱩᱱᱚᱜ ᱛᱟᱵᱚᱱᱟ᱾ ᱱᱚᱝᱠᱟᱱᱟᱜ ᱥᱟᱹᱜᱩᱱ ᱠᱟᱹᱢᱤ ᱠᱚ ᱟᱵᱚᱣᱟᱜ ᱥᱟᱵ ᱞᱮᱠ ᱠᱟᱱᱟ, ᱡᱟᱦᱟᱸ ᱛᱮᱫᱚ ᱟᱵᱚᱣᱟᱜ ᱱᱟᱯᱟᱭ ᱦᱩᱭᱩᱜᱼᱟ᱾ ᱟᱫᱚ ᱢᱟ, ᱟᱹᱞᱤᱧᱟᱜ ᱩᱭᱦᱟᱹᱨ ᱵᱤᱪᱟᱹᱨ ᱛᱮ ᱡᱟᱦᱟᱱᱟᱜ ᱫᱤᱥᱚᱢ ᱦᱚᱲ ᱴᱷᱮᱱ ᱞᱤᱧ ᱯᱟᱥᱱᱟᱣ ᱠᱮᱫᱟ᱾ ᱟᱨᱦᱚᱸ ᱡᱟᱦᱟᱸᱭ ᱜᱚᱢᱠᱮ ᱠᱚ ᱱᱚᱣᱟ ᱵᱚᱱ ᱱᱚᱣᱟ ᱥᱟᱶᱛᱟ ᱥᱟᱸᱫᱮᱥ ᱤᱭᱩᱴᱤᱭᱩᱵ ᱪᱮᱱᱮᱞ ᱨᱮᱱᱟᱜ ᱥᱤᱸᱜᱟᱹᱲ ᱵᱮᱲᱟ ᱨᱮᱱᱟᱜ ᱱᱚᱣᱟ ᱥᱚᱜ ᱥᱮᱴᱮᱡ ᱟᱠᱷᱲᱟ ᱵᱚᱱ ᱟᱸᱡᱚᱢᱮᱫ ᱥᱟᱱᱟᱢ ᱠᱚᱴᱷᱮᱱ ᱜᱮ ᱱᱚᱣᱟ ᱨᱮᱱᱟᱜ ᱫᱟᱭ ᱛᱟᱦᱮᱱ ᱢᱟ, ᱟᱨᱫᱟᱥ ᱛᱟᱦᱮᱱ ᱠᱟᱱᱟ, ᱱᱚᱣᱟ ᱠᱷᱚᱱ ᱟᱨᱦᱚᱸ ᱡᱟᱦᱟᱱᱟᱜ ᱱᱟᱯᱟᱭ ᱵᱟᱰᱟᱭ ᱛᱮᱱᱟᱜ ᱡᱮᱱᱚ ᱠᱚᱢᱮᱱᱴ ᱛᱟᱞᱟᱛᱮ ᱵᱚᱱ ᱠᱚᱢᱮᱱᱴ ᱢᱟ᱾ ᱟᱨ ᱥᱟᱶᱛᱟ ᱥᱟᱸᱫᱮᱥ ᱤᱭᱩᱴᱤᱭᱩᱵ ᱪᱮᱱᱮᱞ ᱨᱮᱱᱟᱜ ᱡᱟᱦᱟᱸ ᱟᱥᱛᱮ ᱱᱚᱣᱟ ᱵᱚᱱ ᱛᱮᱭᱟᱨᱮᱫ, ᱫᱤᱥᱚᱢ ᱦᱚᱲ ᱴᱷᱮᱱ ᱠᱷᱚᱱ ᱱᱚᱣᱟ ᱨᱮᱱᱟᱜ ᱡᱩᱠᱛᱤ ᱧᱟᱢᱚᱜ, ᱱᱚᱣᱟ ᱡᱮᱱᱚ ᱟᱨᱦᱚᱸ ᱱᱟᱯᱟᱭ ᱛᱮ ᱦᱩᱭᱩᱜ ᱢᱟ ᱟᱨ ᱟᱭᱟᱜ ᱠᱩᱠᱢᱩ ᱥᱟᱨ ᱥᱟᱹᱜᱩᱱᱚᱜ ᱢᱟ᱾ ᱱᱤᱭᱟᱹ ᱟᱨᱫᱟᱥ ᱪᱟᱞ ᱠᱟᱛᱮᱫ ᱜᱮ ᱥᱟᱱᱟᱢ ᱠᱚ ᱫᱚᱦᱲᱟ ᱛᱮ ᱡᱚᱦᱟᱨ ᱪᱟᱞ ᱠᱟᱛᱮ ᱱᱚᱰᱮ ᱠᱟᱛᱷᱟᱧ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾ ᱡᱚᱜᱚᱫᱤᱥ ᱢᱩᱨᱢᱩ ᱜᱚᱢᱠᱮ ᱟᱹᱰᱤ ᱱᱟᱯᱟᱭ ᱫᱤᱥ ᱦᱩᱫᱤᱥ ᱟᱵᱚ ᱛᱟᱞᱟᱨᱮ ᱥᱚᱫᱚᱨ ᱠᱮᱫᱟ, ᱱᱚᱣᱟ ᱞᱟᱹᱜᱤᱫ ᱛᱮᱫᱚ ᱟᱹᱰᱤ ᱟᱹᱰᱤ ᱥᱟᱨᱦᱟᱣ᱾ ᱱᱤᱛᱚᱜ ᱫᱚᱧ ᱪᱟᱞᱟᱜ ᱠᱟᱱᱟ ᱢᱟᱱᱚᱛᱟᱱ ᱥᱩᱵᱷᱟᱥ ᱪᱚᱱᱫᱨᱚ ᱢᱟᱱᱰᱤ ᱜᱚᱢᱠᱮ ᱴᱷᱮᱱ᱾ ᱟᱪᱪᱷᱟ ᱢᱟᱱᱰᱤ ᱜᱚᱢᱠᱮ, ᱟᱵᱚᱣᱟᱜ ᱥᱮᱨᱢᱟ ᱢᱩᱪᱟᱹᱫ ᱨᱮᱵᱚᱱ ᱧᱮᱞ ᱮᱫᱟ ᱠᱤᱪᱷᱩ ᱢᱚᱠᱚᱨ ᱥᱚᱝᱠᱨᱟᱱᱛᱤ ᱟᱵᱚ ᱥᱟᱱᱛᱟᱲ ᱦᱚᱸ ᱠᱤᱪᱷᱩ ᱱᱚᱝᱠᱟ ᱠᱚ ᱢᱟᱱᱟᱣ ᱮᱫᱟ᱾ ᱟᱨᱚ ᱧᱮᱞᱚᱜ ᱠᱟᱱᱟ ᱡᱮ 1 ᱢᱟᱜᱽ ᱱᱚᱣᱟ ᱦᱚᱸ ᱱᱟᱣᱟ ᱥᱮᱨᱢᱟ ᱢᱮᱱᱛᱮ ᱟᱹᱰᱤ ᱜᱮᱠᱚ ᱞᱟᱹᱭᱮᱫ ᱛᱟᱵᱚᱱᱟ ᱥᱮᱠᱚ ᱥᱚᱫᱚᱨᱮᱫ ᱛᱟᱵᱚᱱᱟ᱾ ᱦᱚᱸᱜᱼᱚ ᱚᱱᱟ ᱤᱫᱤ ᱠᱟᱛᱮ ᱪᱮᱫ ᱵᱮᱱ ᱞᱟᱹᱭᱟ? ᱛᱮᱦᱮᱧᱟᱜ ᱱᱚᱣᱟ ᱥᱚᱜ ᱥᱮᱴᱮᱡ ᱟᱠᱷᱲᱟ ᱨᱮ ᱫᱚᱦᱲᱟ ᱛᱮ ᱥᱟᱱᱟᱢ ᱠᱚᱢᱟ ᱡᱚᱦᱟᱨ᱾ ᱟᱫᱚ ᱜᱚᱢᱠᱮ ᱛᱟᱵᱚᱱ ᱟᱹᱰᱤ ᱫᱟᱢᱟᱱ ᱠᱩᱠᱞᱤ ᱟᱨ ᱞᱟᱹᱠᱛᱤᱭᱟᱱ ᱠᱩᱠᱞᱤ ᱟᱵᱚ ᱞᱟᱹᱜᱤᱫ ᱛᱮ ᱥᱟᱢᱟᱝ ᱠᱮᱫᱟ᱾ ᱤᱧᱟᱹᱜ ᱩᱭᱦᱟᱹᱨ ᱟᱨ ᱵᱤᱪᱟᱹᱨ ᱛᱮ ᱥᱮ ᱵᱟᱰᱟᱭ ᱛᱮ ᱡᱟᱦᱟᱸ ᱠᱚ ᱢᱮᱱᱟᱜᱼᱟ, ᱚᱱᱟ ᱠᱚ ᱠᱟᱛᱷᱟ ᱜᱤᱧ ᱟᱲᱛᱤᱭᱮᱫ ᱛᱟᱵᱚᱱᱟ᱾ ᱱᱚᱣᱟ ᱡᱟᱦᱟᱸ ᱢᱚᱠᱚᱨ ᱥᱚᱝᱠᱨᱟᱱᱛᱤ ᱠᱚ ᱢᱮᱛᱟᱜ ᱠᱟᱱᱟ, ᱱᱚᱣᱟ ᱫᱚ ᱟᱵᱚ ᱥᱟᱱᱛᱟᱲ ᱞᱮᱠᱟ ᱛᱮᱫᱚ ᱵᱟᱝ ᱠᱟᱱᱟ, ᱱᱚᱣᱟ ᱫᱚ ᱪᱷᱟᱹᱛᱤᱠ ᱞᱮᱠᱟᱛᱮ ᱠᱟᱱᱟ᱾ ᱱᱚᱣᱟ ᱫᱚ ᱵᱟᱝᱜᱟᱞᱤ ᱠᱚᱣᱟᱜ ᱯᱚᱨᱚᱵᱽ ᱞᱮᱠᱟᱛᱮ ᱱᱚᱣᱟ ᱢᱚᱠᱚᱨ ᱥᱚᱝᱠᱨᱟᱱᱛᱤ ᱫᱚ ᱠᱟᱱᱟ᱾ ᱢᱟᱱᱮ ᱟᱵᱚ ᱡᱟᱦᱟᱸ ᱱᱩᱭ ᱥᱤᱧ ᱪᱟᱸᱫᱚ ᱡᱟᱦᱟᱸᱭ ᱵᱚ ᱢᱮᱛᱟᱭ ᱠᱟᱱ, ᱱᱩᱭᱟᱜ ᱵᱮᱲᱦᱟᱭ ᱛᱮ ᱟᱵᱚ ᱫᱷᱟᱹᱨᱛᱤ ᱟᱹᱪᱩᱨᱚᱜ ᱠᱟᱱᱟ᱾ ᱛᱚ ᱱᱩᱭ ᱥᱤᱧ ᱪᱟᱸᱫᱚᱣᱟᱜ ᱮᱞᱟᱝ ᱡᱟᱦᱟᱸ ᱢᱚᱠᱚᱨ ᱥᱚᱝᱠᱨᱟᱱᱛᱤ ᱟᱨ ᱠᱚᱨᱠᱚᱴ ᱥᱚᱝᱠᱨᱟᱱᱛᱤ ᱢᱮᱱᱟᱜᱼᱟ, ᱱᱚᱣᱟ ᱵᱟᱨᱭᱟ ᱫᱤᱱ ᱨᱮ ᱟᱵᱚ ᱱᱚᱣᱟ ᱫᱷᱟᱹᱨᱛᱤ ᱛᱟᱞᱟᱨᱮ ᱦᱟᱹᱴᱤᱧ ᱠᱟᱛᱮ ᱡᱟᱦᱟᱸ ᱩᱛᱛᱚᱨ ᱟᱨ ᱫᱚᱠᱠᱷᱤᱱ ᱵᱟᱨᱭᱟ ᱢᱤᱫᱴᱮᱱ ᱫᱤᱠ ᱵᱮᱱᱟᱣ ᱟᱠᱟᱱᱟ, ᱚᱱᱟ ᱫᱤᱠ ᱨᱮ 21 ᱡᱩᱱ ᱠᱚᱨᱠᱚᱴ ᱥᱚᱝᱠᱨᱟᱱᱛᱤ ᱟᱨ 22 ᱡᱩᱱ ᱫᱚ ᱢᱚᱠᱚᱨ ᱥᱚᱝᱠᱨᱟᱱᱛᱤ᱾ ᱚᱱᱟᱠᱤᱱ ᱫᱤᱱ ᱨᱮ ᱱᱩᱭ ᱥᱤᱧ ᱪᱟᱸᱫᱳᱣᱟᱜ ᱛᱟᱨᱟᱥ ᱵᱟᱨ ᱦᱟᱹᱴᱤᱧ ᱨᱮ ᱩᱛᱛᱚᱨ ᱜᱳᱞᱟᱨᱫᱷᱚ ᱟᱨ ᱫᱚᱠᱠᱷᱤᱱ ᱜᱳᱞᱟᱨᱫᱷᱚ ᱨᱮᱱᱟᱜ ᱛᱟᱞᱟᱨᱮ ᱡᱟᱦᱟᱸ ᱢᱮᱱᱟᱜᱼᱟ ᱠᱚᱨᱠᱚᱴᱠᱨᱟᱱᱛᱤ ᱨᱮᱠᱷᱟ, ᱚᱱᱟ ᱨᱮᱠᱷᱟ ᱨᱮ ᱮᱠᱫᱚᱢ ᱢᱟᱱᱮ 90 ᱰᱤᱜᱽᱨᱤ ᱮᱝᱜᱮᱞ ᱛᱮ ᱵᱮᱲᱟ ᱛᱟᱨᱟᱥ ᱯᱟᱲᱟᱜᱼᱟ᱾ ᱚᱱᱟ ᱞᱮᱠᱟᱛᱮ ᱱᱚᱣᱟ ᱫᱚ ᱠᱚᱨᱠᱚᱴ ᱥᱚᱝᱠᱨᱟᱱᱛᱤ ᱟᱨ ᱢᱚᱠᱚᱨ ᱥᱚᱝᱠᱨᱟᱱᱛᱤ ᱱᱚᱝᱠᱟᱱᱟᱜ ᱫᱤᱱ ᱞᱮᱠᱷᱟ ᱢᱮᱱᱟᱜᱼᱟ᱾ ᱥᱮ ᱱᱚᱣᱟ ᱦᱤᱱᱫᱩ ᱥᱚᱢᱟᱡᱽ ᱨᱮᱭᱟᱜ ᱨᱤᱛᱤ ᱞᱮᱠᱟᱛᱮ ᱱᱚᱣᱟ ᱫᱤᱱ ᱫᱚ ᱢᱤᱫ ᱥᱟᱹᱜᱩᱱᱟᱱ ᱫᱤᱱ ᱞᱮᱠᱟᱛᱮ ᱵᱟᱪᱷᱟᱣ ᱠᱟᱛᱮ ᱚᱱᱟ ᱫᱤᱱ ᱨᱮ ᱩᱱᱠᱩ ᱠᱚ ᱯᱚᱨᱚᱵᱽ ᱠᱚ ᱢᱟᱱᱟᱣᱟ᱾ ᱢᱚᱠᱚᱨ ᱥᱚᱝᱠᱨᱟᱱᱛᱤ ᱨᱮ ᱜᱚᱝᱜᱟ ᱥᱱᱟᱱ ᱥᱮ ᱟᱨᱦᱚᱸ ᱱᱚᱝᱠᱟᱱᱟᱜ ᱚᱠᱟ ᱠᱚᱨᱮ ᱪᱚᱝ ᱠᱚ ᱠᱚᱨᱟᱣᱟ᱾ ᱱᱚᱣᱟ ᱨᱮᱭᱟᱜ ᱚᱨᱥᱚᱝ ᱜᱮ ᱟᱵᱚ ᱥᱟᱱᱛᱟᱲ ᱴᱷᱮᱱ ᱦᱚᱸ ᱯᱟᱲᱟᱣ ᱟᱠᱟᱱᱟ᱾ ᱟᱨ ᱚᱱᱟ ᱞᱮᱠᱟ ᱛᱮᱜᱮ ᱟᱵᱚ ᱥᱟᱱᱛᱟᱲ ᱦᱚᱸ ᱱᱚᱣᱟ ᱡᱟᱦᱟᱸ ᱢᱚᱠᱚᱨ ᱥᱚᱝᱠᱨᱟᱱᱛᱤ ᱠᱚ ᱢᱮᱛᱟᱜ ᱠᱟᱱᱟ, ᱫᱚ ᱚᱱᱟ ᱫᱤᱱ ᱫᱚ ᱦᱟᱸᱜ ᱵᱟᱝᱜᱟᱞᱤ ᱠᱚᱣᱟᱜ ᱠᱮᱞᱮᱱᱰᱟᱨ ᱞᱮᱠᱟᱛᱮ ᱥᱮ ᱦᱤᱱᱫᱩ ᱠᱚᱣᱟᱜ ᱠᱮᱞᱮᱱᱰᱟᱨ ᱞᱮᱠᱟᱛᱮ ᱱᱚᱣᱟ ᱯᱩᱥ ᱪᱟᱸᱫᱳ ᱨᱮᱭᱟᱜ ᱢᱩᱪᱟᱹᱫ ᱫᱤᱱ ᱠᱚ ᱦᱤᱥᱟᱹᱵᱮᱜᱼᱟ᱾ ᱱᱩᱠᱩᱣᱟᱜ ᱡᱟᱦᱟᱸ ᱠᱮᱞᱮᱱᱰᱟᱨ ᱛᱟᱠᱚ, ᱱᱚᱣᱟ ᱫᱚ ᱥᱤᱧ ᱪᱟᱸᱫᱳᱣᱟᱜ ᱱᱚᱣᱟ ᱞᱮᱠᱟᱛᱮ ᱥᱮ ᱥᱤᱧ ᱪᱟᱸᱫᱳᱣᱟᱜ ᱵᱮᱲᱦᱟᱭ ᱛᱮ ᱫᱷᱟᱹᱨᱛᱤ ᱟᱹᱪᱩᱨᱚᱜ ᱠᱟᱱ ᱨᱮᱭᱟᱜ ᱦᱤᱥᱟᱹᱵ ᱡᱚᱠᱷᱟ ᱞᱮᱠᱟᱛᱮ ᱚᱱᱟ ᱫᱤᱱ ᱫᱚ ᱱᱩᱠᱩ ᱠᱚ ᱥᱟᱵ ᱟᱠᱟᱫᱟ ᱟᱨ ᱚᱱᱟ ᱞᱮᱠᱟᱛᱮ ᱠᱚ ᱢᱟᱱᱟᱣᱮᱫᱼᱟ᱾ ᱢᱮᱱᱠᱷᱟᱱ ᱟᱵᱚ ᱥᱟᱱᱛᱟᱲ ᱫᱚ ᱟᱵᱚ ᱱᱩᱭ ᱪᱟᱸᱫᱳ ᱵᱚᱸᱜᱟ ᱡᱟᱦᱟᱸᱭ ᱵᱚ ᱢᱮᱛᱟᱭ ᱠᱟᱱᱟ, 12 ᱜᱚᱴᱟᱝ ᱵᱚᱸᱜᱟ ᱞᱮᱠᱷᱟ ᱢᱮᱱᱟᱜ ᱛᱟᱵᱚᱱᱟ ᱥᱮ ᱧᱩᱛᱩᱢ ᱢᱮᱱᱟᱜ ᱛᱟᱵᱚᱱᱟ, ᱱᱩᱭ ᱪᱟᱸᱫᱳ ᱵᱚᱸᱜᱟ ᱥᱮ ᱪᱟᱸᱫᱳᱣᱟᱜ ᱫᱷᱟᱹᱨᱛᱤ ᱵᱮᱲᱦᱟᱭ ᱛᱮ ᱟᱹᱪᱩᱨᱚᱜ ᱨᱮᱱᱟᱜ ᱥᱚᱢᱚᱭ ᱨᱮᱱᱟᱜ ᱦᱤᱥᱟᱹᱵ ᱞᱮᱠᱟᱛᱮ ᱟᱵᱚ ᱫᱚ ᱪᱟᱸᱫᱳ ᱦᱟᱹᱴᱤᱧ ᱛᱮ ᱟᱵᱚᱱᱟᱜ ᱵᱚᱸᱜᱟ ᱠᱚᱫᱚ ᱦᱟᱹᱴᱤᱧ ᱟᱠᱟᱱᱟ᱾ ᱟᱫᱚ ᱟᱵᱚᱱᱟᱜ ᱥᱟᱱᱛᱟᱲ ᱠᱚᱣᱟᱜ ᱡᱟᱦᱟᱸ ᱱᱟᱣᱟ ᱥᱮᱨᱢᱟ, ᱡᱟᱦᱟᱸ ᱫᱚ ᱟᱵᱚ ᱥᱟᱠᱨᱟᱛ ᱯᱚᱨᱚᱵᱽ ᱞᱮᱠᱟᱛᱮ ᱵᱚ ᱢᱟᱱᱟᱣᱮᱫᱼᱟ, ᱟᱫᱚ ᱱᱚᱣᱟ ᱢᱚᱠᱚᱨ ᱥᱚᱝᱠᱨᱟᱱᱛᱤ ᱥᱟᱞᱟᱜ ᱫᱚ ᱱᱚᱣᱟ ᱥᱟᱠᱨᱟᱛ ᱯᱚᱨᱚᱵᱽ ᱨᱮᱱᱟᱜ ᱚᱱᱠᱟᱱᱟᱜ ᱠᱳᱱᱳ ᱥᱟᱹᱜᱟᱹᱭ ᱜᱮ ᱵᱟᱹᱱᱩᱜᱼᱟ᱾ ᱟᱫᱚ ᱟᱵᱚ ᱚᱱᱟ ᱪᱷᱟᱹᱛᱤᱠ ᱠᱚᱣᱟᱜ ᱯᱚᱨᱚᱵᱽ ᱨᱮᱵᱚ ᱩᱱᱩᱢ ᱟᱠᱟᱱ ᱛᱮ ᱱᱚᱜᱼᱚ ᱱᱚᱝᱠᱟ ᱱᱤᱛᱚᱜ ᱟᱵᱚ ᱛᱟᱞᱟᱨᱮ ᱦᱚᱸ ᱢᱚᱠᱚᱨ ᱥᱚᱝᱠᱨᱟᱱᱛᱤ, ᱥᱟᱠᱨᱟᱛ ᱢᱤᱫ ᱥᱟᱶ ᱛᱮᱵᱚ ᱢᱟᱱᱟᱣᱮᱫᱼᱟ᱾ ᱟᱫᱚ ᱱᱚᱰᱮ ᱠᱷᱚᱱ ᱟᱵᱚ ᱥᱟᱦᱟᱜ ᱛᱮ ᱦᱩᱭ ᱟᱵᱚᱱᱟ, ᱟᱵᱚ ᱞᱮᱠᱟᱛᱮ ᱟᱵᱚᱱᱟᱜ ᱩᱯᱨᱩᱢ ᱟᱨ ᱟᱵᱚᱱᱟᱜ ᱞᱟᱠᱪᱟᱨ ᱟᱹᱨᱤᱪᱟᱹᱞᱤ ᱵᱟᱧᱪᱟᱣ ᱫᱚᱦᱚᱭ ᱞᱟᱹᱜᱤᱫ᱾ ᱟᱵᱚ ᱫᱚ ᱡᱮᱦᱮᱛᱩ ᱪᱟᱸᱫᱳ ᱞᱮᱠᱷᱟ ᱛᱮ ᱟᱵᱚᱱᱟᱜ ᱫᱤᱱ ᱠᱷᱚᱱ ᱵᱚᱱ ᱵᱤᱛᱟᱹᱣᱮᱫᱼᱟ, ᱚᱱᱠᱟ ᱞᱮᱠᱟᱛᱮ ᱪᱟᱸᱫᱳᱭ ᱢᱩᱞᱩᱜ ᱞᱮᱱᱠᱷᱟᱱ ᱟᱵᱚᱱᱟᱜ ᱪᱟᱸᱫᱳ ᱞᱮᱠᱷᱟ ᱨᱮᱱᱟᱜ ᱮᱛᱚᱦᱚᱵ ᱫᱤᱱ ᱫᱚ ᱮᱛᱚᱦᱚᱵᱚᱜ ᱠᱟᱱᱟ᱾ ᱟᱨ ᱱᱚᱝᱠᱟ ᱞᱮᱠᱟᱛᱮ ᱪᱟᱸᱫᱳ ᱟᱨ ᱱᱚᱣᱟ 12 ᱜᱚᱴᱟᱝ ᱵᱚᱸᱜᱟ ᱯᱩᱨᱟᱹᱣ ᱞᱮᱱᱠᱷᱟᱱ ᱟᱵᱚᱱᱟᱜ ᱢᱤᱫᱴᱟᱝ ᱥᱮᱨᱢᱟ ᱯᱩᱨᱟᱹᱜ ᱠᱟᱱᱟ᱾ ᱟᱫᱚ ᱱᱚᱝᱠᱟ ᱞᱮᱠᱟᱛᱮ ᱟᱵᱚᱱᱟᱜ ᱥᱮᱨᱢᱟ ᱨᱮᱱᱟᱜ ᱮᱛᱚᱦᱚᱵ ᱡᱟᱦᱟᱸ ᱵᱚᱸᱜᱟ ᱛᱟᱵᱚ, ᱚᱱᱟ ᱫᱚ ᱦᱩᱭᱩᱜ ᱠᱟᱱᱟ ᱢᱟᱜᱽ ᱵᱚᱸᱜᱟ᱾ ᱛᱚ ᱢᱟᱜᱽ ᱵᱚᱸᱜᱟ ᱨᱮᱱᱟᱜ ᱡᱟᱦᱟᱸ ᱦᱤᱥᱟᱹᱵ ᱛᱟᱵᱚ, ᱯᱩᱥ ᱪᱟᱸᱫᱚ ᱟᱢᱵᱟᱵᱟᱹᱥᱭᱟᱹᱭᱮᱱᱟᱭ ᱥᱮ ᱟᱢᱵᱟᱥᱮᱱᱟᱭ, ᱤᱱᱟᱹ ᱯᱚᱨᱮ ᱜᱮ ᱪᱟᱸᱫᱚ ᱟᱵᱟᱨ ᱱᱟᱣᱟ ᱠᱟᱨᱛᱮ ᱟᱵᱚ ᱛᱟᱞᱟᱨᱮ ᱩᱯᱮᱞ ᱨᱟᱠᱟᱵᱚᱜᱼᱟ᱾ ᱡᱟᱦᱟᱸ ᱯᱳᱭᱞᱳ ᱫᱤᱱ ᱨᱮ ᱪᱟᱸᱫᱚ ᱟᱵᱚ ᱵᱚ ᱧᱮᱞᱮᱭᱟ ᱟᱢᱵᱟᱥ ᱯᱚᱨᱮ, ᱚᱱᱟ ᱫᱚ ᱟᱵᱚ ᱫᱚ ᱢᱩᱞᱩᱜ ᱢᱤᱫ ᱢᱟᱹᱦᱤ ᱵᱚ ᱢᱮᱛᱟᱜ ᱠᱟᱱᱟ᱾ ᱚᱱᱠᱟᱜᱮ 2, 3, 4, 5, 6, 7, ᱚᱱᱠᱟ ᱠᱟᱛᱮ 15 ᱫᱤᱱ ᱦᱩᱭ ᱞᱮᱱᱠᱷᱟᱱ ᱪᱟᱸᱫᱚᱭ ᱠᱩᱱᱟᱹᱢᱤᱜᱼᱟ᱾ ᱟᱨ ᱠᱩᱱᱟᱹᱢᱤ ᱯᱚᱨᱮ ᱟᱵᱟᱨ ᱪᱟᱸᱫᱚ ᱵᱟᱹᱭ ᱵᱟᱹᱭᱛᱮ ᱦᱩᱰᱤᱧ ᱤᱫᱤᱜᱼᱟ ᱥᱮ ᱠᱮᱪᱟᱜ ᱤᱫᱤᱜᱼᱟᱭ᱾ ᱤᱱᱠᱟᱹ ᱞᱮᱠᱟᱛᱮ ᱟᱢᱟᱵᱟᱥ ᱥᱮ ᱟᱢᱟᱥ ᱦᱩᱭᱩᱜᱼᱟ, ᱡᱟᱦᱟᱸ ᱫᱚ ᱪᱟᱸᱫᱚ ᱯᱩᱨᱟᱹᱜ ᱠᱟᱱᱟ᱾ ᱛᱚ ᱚᱱᱮ ᱥᱮᱨᱢᱟ ᱟᱨ ᱪᱟᱸᱫᱚ ᱯᱩᱨᱟᱹᱣ ᱞᱮᱠᱟ ᱛᱮᱜᱮ ᱟᱵᱚᱱᱟᱜ ᱫᱤᱱ ᱠᱷᱚᱱ ᱪᱟᱞᱟᱜ ᱠᱟᱱᱟ᱾ ᱟᱫᱚ ᱟᱵᱚᱱᱟᱜ ᱱᱟᱣᱟ ᱥᱮᱨᱢᱟ ᱞᱮᱠᱟᱛᱮ ᱡᱟᱦᱟᱸ ᱥᱟᱠᱨᱟᱛ ᱯᱚᱨᱚᱵᱽ ᱨᱮᱱᱟᱜ ᱟᱹᱰᱤ ᱢᱟᱨᱟᱝ ᱢᱤᱫ ᱟᱵᱚᱱᱟᱜ ᱞᱟᱠᱪᱟᱨ, ᱠᱟᱞᱪᱟᱨ ᱢᱮᱱᱟᱜ ᱛᱟᱵᱚᱱᱟ, ᱚᱱᱟ ᱫᱚ ᱯᱩᱥ ᱪᱟᱸᱫᱚ ᱟᱢᱵᱟᱥ ᱞᱮᱱᱠᱷᱟᱱᱮ, ᱚᱱᱟ ᱢᱤᱫ ᱫᱤᱱ ᱢᱟᱲᱟᱝ ᱠᱷᱚᱱᱟᱜ ᱱᱩᱭ ᱥᱮᱨᱢᱟ ᱨᱮᱱᱟᱜ ᱢᱩᱪᱟᱹᱫ ᱪᱟᱸᱫᱚ ᱯᱩᱥ ᱪᱟᱸᱫᱚ ᱵᱤᱫᱟᱹᱭᱮ ᱞᱟᱹᱜᱤᱫ ᱛᱮ, ᱱᱟᱯᱟᱭ ᱛᱮ ᱱᱚᱣᱟ ᱥᱟᱨᱦᱟᱣᱮ ᱞᱟᱹᱜᱤᱫ ᱛᱮ ᱥᱟᱠᱨᱟᱛ ᱯᱚᱨᱚᱵᱽ ᱨᱮᱱᱟᱜ ᱯᱚᱨᱚᱵᱽ ᱵᱚ ᱢᱟᱱᱟᱣᱟ᱾ ᱟᱨ ᱱᱟᱣᱟ ᱥᱮᱨᱢᱟ ᱨᱮᱱᱟᱜ ᱮᱛᱚᱦᱚᱵ ᱪᱟᱸᱫᱚ, ᱢᱟᱜᱽ ᱪᱟᱸᱫᱚ ᱨᱮᱱᱟᱜ ᱟᱛᱟᱝ ᱫᱟᱨᱟᱢ ᱠᱟᱹᱢᱤ ᱦᱚᱨᱟ ᱞᱮᱠᱟᱛᱮ ᱟᱵᱚᱱᱟᱜ ᱱᱟᱣᱟ ᱥᱮᱨᱢᱟ ᱠᱟᱹᱢᱤ ᱦᱚᱨᱟ ᱦᱚᱸ ᱱᱚᱣᱟ ᱥᱟᱠᱨᱟᱛ ᱛᱟᱞᱟ ᱛᱮᱜᱮ ᱵᱚ ᱠᱚᱨᱟᱣᱟ᱾ ᱚᱱᱟ ᱫᱚ ᱯᱩᱥ ᱪᱟᱸᱫᱚ ᱢᱩᱪᱟᱹᱫ ᱠᱟᱛᱮ ᱢᱩᱞᱩᱜ ᱪᱟᱸᱫᱚᱭ ᱧᱮᱞ ᱞᱮᱱᱠᱷᱟᱱ ᱟᱵᱚ ᱫᱚ ᱯᱳᱭᱞᱳ ᱢᱟᱜᱽ ᱪᱟᱸᱫᱚ ᱨᱮᱱᱟᱜ ᱫᱤᱱ ᱞᱮᱠᱟᱛᱮ ᱟᱵᱚᱱᱟᱜ ᱱᱟᱣᱟ ᱥᱮᱨᱢᱟ ᱨᱮᱱᱟᱜ ᱥᱟᱹᱜᱩᱱ ᱠᱟᱹᱢᱤ ᱦᱚᱨᱟ ᱠᱚ, ᱱᱟᱣᱟ ᱥᱮᱨᱢᱟ ᱨᱮᱱᱟᱜ ᱵᱚᱸᱜᱟ ᱵᱩᱨᱩ ᱠᱚᱵᱚ ᱵᱚᱸᱜᱟ ᱤᱫᱤᱭᱟ᱾ ᱡᱟᱦᱟᱸ ᱟᱵᱚ ᱥᱟᱱᱛᱟᱲ ᱥᱟᱶᱛᱟ ᱨᱮ ᱢᱟᱜᱽ ᱥᱤᱢ ᱵᱚ ᱡᱚᱢ ᱠᱚᱣᱟ, ᱢᱟᱨᱮ ᱱᱟᱭᱠᱮ ᱱᱟᱣᱟ ᱱᱟᱭᱠᱮ ᱨᱮᱱᱟᱜ ᱫᱟᱹᱭᱵᱷᱟᱨ ᱵᱚ ᱮᱯᱮᱢ ᱪᱟᱯᱟᱞᱟ᱾ ᱛᱚ ᱱᱚᱜᱼᱚ ᱱᱚᱝᱠᱟ ᱞᱮᱠᱟᱛᱮ ᱟᱵᱚᱱᱟᱜ ᱱᱚᱣᱟ ᱱᱟᱣᱟ ᱥᱮᱨᱢᱟ ᱨᱮᱱᱟᱜ ᱟᱛᱟᱝ ᱫᱟᱨᱟᱢ ᱠᱟᱹᱢᱤ ᱦᱚᱨᱟ ᱫᱚ ᱟᱵᱚᱱᱟᱜ ᱥᱮᱨᱣᱟ ᱞᱮᱠᱟᱛᱮ ᱟᱵᱚ ᱵᱚ ᱠᱚᱨᱟᱣᱟ᱾ ᱟᱨ ᱱᱚᱝᱠᱟ ᱵᱚ ᱠᱚᱨᱟᱣ ᱤᱫᱤ ᱞᱮᱠᱷᱟᱱ ᱜᱮ ᱟᱵᱚ ᱢᱤᱫ ᱡᱟᱹᱛᱤ ᱢᱮᱱᱛᱮ ᱩᱯᱨᱩᱢ ᱵᱚ ᱵᱟᱧᱪᱟᱣ ᱫᱚᱦᱚ ᱫᱟᱲᱮᱭᱟᱜᱼᱟ᱾ ᱟᱫᱚ ᱢᱟ ᱥᱟᱱᱟᱢ ᱠᱚᱜᱮ ᱵᱚ ᱩᱭᱦᱟᱹᱨ ᱢᱟ, ᱟᱵᱚ ᱡᱟᱦᱟᱸ ᱪᱷᱟᱹᱛᱤᱠ ᱠᱚᱣᱟᱜ ᱚᱨᱥᱚᱝ ᱨᱮ ᱚᱨᱥᱚᱝ ᱠᱟᱛᱮ ᱟᱵᱚᱱᱟᱜ ᱡᱟᱦᱟᱸ ᱥᱮᱨᱢᱟ ᱪᱟᱸᱫᱚ ᱞᱮᱠᱷᱟ ᱨᱮᱱᱟᱜ ᱡᱟᱦᱟᱸ ᱦᱤᱥᱟᱹᱵ ᱱᱤᱠᱟᱹᱥ, ᱱᱚᱣᱟ ᱠᱷᱚᱱ ᱟᱵᱚ ᱵᱚ ᱥᱟᱦᱟ ᱪᱟᱞᱟᱜ ᱠᱟᱱᱟ᱾ ᱚᱸᱰᱮ ᱠᱷᱚᱱ ᱵᱟᱵᱚ ᱩᱰᱩᱠ ᱞᱮᱱᱠᱷᱟᱱ ᱟᱵᱚ ᱞᱮᱠᱟᱛᱮ ᱟᱵᱚᱱᱟᱜ ᱡᱟᱹᱛᱤᱭᱟᱹᱨᱤ ᱩᱯᱨᱩᱢ ᱟᱵᱚ ᱵᱟᱵᱚ ᱵᱟᱧᱪᱟᱣ ᱫᱚᱦᱚ ᱫᱟᱲᱮᱭᱟᱜᱼᱟ᱾ ᱟᱫᱚ ᱫᱮᱞᱟᱝ ᱵᱚ ᱟᱵᱚ ᱞᱮᱠᱟᱛᱮ ᱟᱵᱚ ᱦᱚᱸ ᱟᱵᱚᱱᱟᱜ ᱥᱮᱨᱢᱟ ᱞᱮᱠᱷᱟ, ᱪᱟᱸᱫᱚ ᱞᱮᱠᱷᱟ ᱥᱟᱵ ᱫᱚᱦᱚᱭ ᱞᱟᱹᱜᱤᱫ ᱛᱮ, ᱟᱵᱚᱱᱟᱜ ᱡᱟᱹᱛ ᱨᱮᱱᱟᱜ ᱱᱤᱨᱚᱲ ᱩᱯᱨᱩᱢ ᱵᱟᱧᱪᱟᱣ ᱫᱚᱦᱚᱭ ᱞᱟᱹᱜᱤᱫ ᱛᱮ ᱟᱵᱚ ᱦᱚᱸ ᱱᱟᱣᱟ ᱥᱮᱨᱢᱟ ᱱᱟᱯᱟᱭ ᱥᱟᱺᱦᱤᱡ ᱛᱮ ᱫᱷᱟᱹᱨᱛᱤ ᱡᱟᱠᱟᱛ ᱨᱮ ᱡᱟᱦᱟᱸ ᱨᱮᱜᱮ ᱟᱵᱚ ᱥᱟᱱᱛᱟᱲ ᱢᱮᱱᱟᱜ ᱵᱚᱱ, ᱟᱵᱚ ᱫᱚ ᱱᱟᱣᱟ ᱥᱮᱨᱢᱟ ᱵᱚ ᱢᱟᱱᱟᱣᱟ᱾ 2026 ᱨᱮᱫᱚ ᱟᱵᱚᱱᱟᱜ ᱱᱟᱣᱟ ᱥᱮᱨᱢᱟ ᱮᱛᱚᱦᱚᱵᱚᱜ ᱠᱟᱱᱟ 19 ᱡᱟᱱᱩᱣᱟᱨᱤ ᱦᱤᱞᱳᱜ᱾ ᱛᱚ ᱚᱱᱟ ᱦᱤᱞᱳᱜ ᱢᱟ ᱥᱟᱱᱟᱢ ᱯᱟᱠᱟᱲ ᱨᱮ ᱥᱟᱱᱟᱢ ᱥᱟᱱᱛᱟᱲ ᱵᱚᱭᱦᱟ ᱠᱚ ᱱᱟᱣᱟ ᱥᱮᱨᱢᱟ ᱟᱛᱟᱝ ᱫᱟᱨᱟᱢ ᱠᱟᱹᱢᱤ ᱦᱚᱨᱟ ᱫᱚ ᱱᱟᱯᱟᱭ ᱛᱮᱵᱚ ᱥᱟᱨ ᱥᱟᱹᱜᱩᱱ ᱢᱟ᱾ ᱱᱤᱭᱟᱹ ᱠᱚ ᱟᱸᱥ ᱫᱚᱦᱚ ᱠᱟᱛᱮ ᱜᱮ ᱢᱩᱪᱟᱹᱫ ᱨᱮ ᱥᱟᱱᱟᱢ ᱠᱚ ᱫᱚᱦᱲᱟ ᱛᱮ ᱡᱚᱦᱟᱨ ᱪᱟᱞ ᱠᱟᱛᱮ ᱤᱧᱟᱹᱜ ᱠᱟᱛᱷᱟ ᱱᱚᱰᱮᱧ ᱡᱤᱨᱟᱹᱣᱮᱫ ᱛᱟᱵᱚᱱᱟ᱾ ᱠᱚᱢᱮᱱᱴ ᱛᱟᱞᱟᱛᱮ ᱟᱵᱚ ᱠᱚᱣᱟᱜ ᱫᱤᱥ ᱦᱩᱫᱤᱥ ᱚᱸᱰᱮ ᱵᱚ ᱚᱞ ᱥᱚᱫᱚᱨ ᱢᱟ, ᱱᱤᱭᱟᱹ ᱱᱮᱦᱚᱨ ᱛᱟᱦᱮᱸᱭᱮᱱᱟ᱾ ᱡᱚᱦᱟᱨ᱾ ᱴᱷᱤᱠ ᱜᱮ, ᱥᱩᱵᱷᱟᱥ ᱪᱚᱱᱫᱨᱚ ᱢᱟᱱᱰᱤ ᱜᱚᱢᱠᱮ ᱟᱹᱰᱤ ᱫᱟᱢᱟᱱ ᱫᱤᱥ ᱦᱩᱫᱤᱥ ᱟᱵᱚ ᱛᱟᱞᱟᱨᱮ ᱥᱚᱫᱚᱨ ᱠᱮᱫᱟ, ᱱᱚᱣᱟ ᱞᱟᱹᱜᱤᱫ ᱛᱮᱫᱚ ᱟᱹᱰᱤ ᱟᱹᱰᱤ ᱥᱟᱨᱦᱟᱣ᱾ ᱟᱨ ᱢᱟ ᱟᱯᱮ ᱥᱟᱱᱟᱢ ᱠᱚᱜᱮ ᱱᱚᱣᱟ ᱥᱟᱶᱛᱟ ᱥᱟᱸᱫᱮᱥ ᱤᱭᱩᱴᱩᱵᱽ ᱪᱮᱱᱮᱞ ᱨᱮᱯᱮ ᱡᱚᱯᱲᱟᱣ ᱞᱮᱱ ᱛᱟᱵᱚᱱᱟ, ᱚᱠᱛᱚ ᱱᱟᱹᱯᱤᱛ ᱥᱚᱢᱚᱭ ᱮᱢ ᱠᱷᱟᱹᱛᱤᱨ, ᱟᱨ ᱥᱟᱱᱟᱢ ᱠᱚᱜᱮ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ᱾